ᱟᱥᱟᱢ ᱯᱷᱳᱠᱟᱥ ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱤᱧ ᱜᱮ ᱯᱩᱨᱵᱮᱥᱣᱚᱨ ᱢᱟᱨᱟᱱᱰᱤ᱾ ᱛᱮᱦᱮᱧ ᱤᱧ ᱵᱟᱰᱟᱭ ᱦᱚᱪᱚ ᱵᱚᱱᱟ ᱟᱹᱰᱤ ᱵᱤᱜᱽ ᱵᱨᱮᱠᱤᱝ ᱱᱤᱭᱩᱡᱽ, ᱡᱷᱟᱲᱠᱷᱚᱸᱰ ᱯᱚᱱᱚᱛ ᱨᱮᱭᱟᱜ ᱟᱹᱰᱤ ᱵᱤᱜᱽ ᱵᱨᱮᱠᱤᱝ ᱱᱤᱭᱩᱡᱽ ᱛᱮᱦᱮᱧ ᱤᱧ ᱵᱟᱰᱟᱭ ᱦᱚᱪᱚ ᱵᱚᱱᱟ ᱟᱥᱟᱢ ᱯᱷᱳᱠᱟᱥ ᱨᱮᱱ ᱥᱟᱱᱟᱢ ᱧᱮᱧᱮᱞᱤᱭᱟᱹ ᱠᱚᱜᱮ᱾ ᱟᱥᱟᱢ ᱯᱷᱳᱠᱟᱥ ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱛᱮᱦᱮᱧ ᱤᱧ ᱵᱟᱰᱟᱭ ᱦᱚᱪᱚ ᱯᱮᱭᱟ ᱡᱷᱟᱲᱠᱷᱚᱸᱰ ᱯᱚᱱᱚᱛ ᱨᱮᱭᱟᱜ ᱵᱤᱜᱽ ᱵᱨᱮᱠᱤᱝ ᱱᱤᱭᱩᱡᱽ᱾ ᱡᱷᱟᱲᱠᱷᱚᱸᱰ ᱯᱚᱱᱚᱛ ᱨᱮ ᱛᱷᱚᱲᱟ ᱫᱤᱱ ᱞᱟᱦᱟ ᱨᱮᱜᱮ ᱵᱚᱱ ᱵᱟᱰᱟᱭ ᱞᱮᱫᱟ, ᱦᱮᱢᱚᱱᱛ ᱥᱚᱨᱮᱱ ᱥᱚᱨᱠᱟᱨ ᱫᱚ, JMM ᱥᱚᱨᱠᱟᱨ ᱫᱚ ᱡᱩᱢᱤ ᱜᱷᱚᱴᱟᱞᱟ ᱠᱟᱨᱚᱱ ᱛᱮ ED ᱠᱚ ᱮᱨᱮᱥᱴ ᱠᱮᱫᱮᱭᱟ, ᱡᱮᱞ ᱨᱮᱠᱚ ᱥᱟᱢᱵᱟᱣ ᱞᱮᱫᱮᱭᱟ᱾ ᱢᱮᱱᱠᱷᱟᱡ ᱛᱷᱚᱲᱟ ᱫᱤᱱ ᱛᱟᱭᱚᱢ, ᱵᱟᱨ ᱫᱤᱱ ᱛᱟᱭᱚᱢ ᱠᱷᱟᱱ ᱜᱮ ᱪᱟᱹᱢᱯᱟᱹᱭ ᱥᱚᱨᱮᱱ ᱥᱚᱨᱠᱟᱨ, JMM ᱫᱚᱞ ᱨᱮᱭᱟᱜ ᱜᱮ ᱪᱟᱹᱢᱯᱟᱹᱭ ᱥᱚᱨᱮᱱ ᱥᱚᱨᱠᱟᱨ ᱞᱮᱠᱟᱛᱮ ᱡᱷᱟᱲᱠᱷᱚᱸᱰ ᱯᱚᱱᱚᱛ ᱨᱮᱱ ᱫᱚ ᱟᱨᱦᱚᱸ ᱱᱟᱣᱟ ᱥᱚᱨᱠᱟᱨ, JMM ᱥᱚᱨᱠᱟᱨ, ᱪᱟᱹᱢᱯᱟᱹᱭ ᱥᱚᱨᱮᱱ ᱢᱩᱠᱷᱭᱚᱢᱚᱱᱛᱨᱤ ᱥᱚᱯᱚᱛ ᱜᱨᱚᱦᱚᱱ ᱛᱟᱭᱚᱢ ᱛᱮᱦᱮᱧ 5 ᱛᱟᱹᱨᱤᱠᱷ ᱫᱚ ᱪᱟᱹᱢᱯᱟᱹᱭ ᱥᱚᱨᱮᱱᱟᱜ ᱟᱥᱛᱷᱟ ᱵᱷᱳᱴ ᱛᱟᱦᱮᱸ ᱠᱟᱱ ᱛᱟᱭᱟ᱾ ᱟᱨ ᱚᱱᱟ ᱟᱥᱛᱷᱟ ᱵᱷᱳᱴ ᱨᱮ ᱛᱮᱦᱮᱧ ᱪᱟᱹᱢᱯᱟᱹᱭ ᱥᱚᱨᱮᱱ ᱫᱚ ᱟᱹᱰᱤ ᱰᱷᱮᱨ, ᱟᱹᱰᱤ ᱰᱷᱮᱨ ᱵᱷᱳᱴ ᱥᱮ ᱟᱹᱰᱤ ᱰᱷᱮᱨ, ᱟᱹᱰᱤ ᱰᱷᱮᱨ ᱩᱱᱤ ᱥᱮ ᱵᱤᱥᱣᱟᱥ ᱛᱟᱦᱮᱸ ᱠᱟᱱ ᱛᱟᱠᱚᱣᱟ᱾ ᱟᱥᱛᱷᱟ ᱵᱷᱳᱴ ᱨᱮ ᱪᱟᱹᱢᱯᱟᱹᱭ ᱥᱚᱨᱮᱱ ᱥᱚᱨᱠᱟᱨᱮ ᱡᱤᱛᱟᱹᱣ ᱮᱱᱟ᱾ JMM ᱨᱮᱱ ᱠᱚ ᱛᱟᱦᱮᱸ ᱠᱟᱱᱟ 29 ᱵᱷᱳᱴ, 29 MLA ᱟᱨ ᱠᱚᱝᱜᱨᱮᱥ ᱨᱮᱱ 17 ᱟᱨ RJD ᱨᱮᱱ ᱠᱚ ᱢᱤᱫᱴᱮᱱ MLA ᱛᱟᱦᱮᱸ ᱠᱟᱱᱟ᱾ ᱡᱚᱛᱚ ᱵᱷᱳᱴ ᱜᱮ ᱪᱟᱹᱢᱯᱟᱹᱭ ᱥᱚᱨᱮᱱ ᱥᱚᱨᱠᱟᱨ ᱠᱚ ᱵᱷᱳᱴ ᱟᱫᱮᱭᱟ ᱟᱥᱛᱷᱟ ᱵᱷᱳᱴ ᱨᱮ᱾ ᱟᱨ ᱚᱱᱟ ᱞᱮᱠᱟᱛᱮ ᱪᱟᱹᱢᱯᱟᱹᱭ ᱥᱚᱨᱮᱱ ᱥᱚᱨᱠᱟᱨ ᱫᱚ ᱟᱭᱢᱟ ᱰᱷᱮᱨ ᱵᱷᱳᱴ ᱛᱮ, ᱚᱨᱛᱷᱟᱛ 47ᱴᱤ ᱵᱷᱳᱴ ᱛᱮ ᱪᱟᱹᱢᱯᱟᱹᱭ ᱥᱚᱨᱮᱱ ᱥᱚᱨᱠᱟᱨ ᱫᱚ ᱟᱨᱦᱚᱸ ᱵᱚᱦᱩᱢᱚᱛ ᱠᱚ ᱫᱮᱠᱷᱟᱣ ᱟᱫᱮᱭᱟ᱾ ᱛᱮᱦᱮᱧ ᱟᱹᱰᱤ ᱵᱤᱜᱽ ᱵᱨᱮᱠᱤᱝ ᱱᱤᱭᱩᱡᱽ ᱤᱧ ᱵᱟᱰᱟᱭ ᱦᱚᱪᱚᱭᱮᱫ ᱯᱮᱭᱟ ᱟᱥᱟᱢ ᱯᱷᱳᱠᱟᱥ ᱨᱮᱱ ᱥᱟᱱᱟᱢ ᱧᱮᱧᱮᱞᱤᱭᱟᱹ ᱠᱚ᱾ ᱯᱩᱨᱵᱚ ᱢᱩᱠᱷᱭᱚᱢᱚᱱᱛᱨᱤ ᱦᱮᱢᱚᱱᱛ ᱥᱚᱨᱮᱱᱟᱜ ᱫᱚ ᱡᱩᱢᱤ ᱜᱷᱚᱴᱟᱞᱟ ᱛᱟᱦᱮᱸ ᱠᱟᱱ ᱛᱟᱭᱟ ᱟᱨ ᱚᱱᱟᱛᱮ ᱩᱱᱤ ᱫᱚ ED ᱠᱚ ᱡᱮᱨᱟᱭᱮᱫᱮ ᱠᱟᱱ ᱛᱟᱦᱮᱱᱟ ᱟᱭᱢᱟ ᱫᱤᱱ ᱠᱷᱚᱱ ᱜᱮ᱾ ᱟᱨ ᱡᱮᱨᱟ ᱥᱮᱫ ᱞᱮᱠᱟᱛᱮ ᱩᱱᱤ ᱫᱚ ᱩᱱᱤ ᱡᱮᱦᱮᱞ ᱨᱮᱠᱚ ᱠᱳᱞ ᱠᱟᱫᱮᱭᱟ, ᱡᱮᱦᱮᱞ ᱨᱮ ᱪᱟᱞᱟᱜ ᱦᱩᱭᱮᱱ ᱛᱟᱭᱟ᱾ ᱟᱨ ᱚᱱᱟ ᱛᱟᱭᱚᱢ ᱪᱟᱹᱢᱯᱟᱹᱭ ᱥᱚᱨᱮᱱ ᱥᱚᱨᱠᱟᱨ ᱥᱚᱯᱚᱛ ᱜᱨᱚᱦᱚᱱ ᱠᱮᱫᱟᱭ ᱢᱩᱠᱷᱭᱚᱢᱚᱱᱛᱨᱤ ᱞᱮᱠᱟᱛᱮ᱾ ᱟᱨ ᱢᱩᱠᱷᱭᱚᱢᱚᱱᱛᱨᱤ ᱪᱟᱹᱢᱯᱟᱹᱭ ᱥᱚᱨᱮᱱᱟᱜ ᱛᱤᱦᱤᱧ ᱢᱩᱪᱟᱹᱫ ᱫᱟᱲᱮ ᱫᱮᱠᱷᱟᱣ ᱨᱮᱭᱟᱜ ᱢᱟᱱᱮ ᱫᱤᱱ ᱛᱟᱦᱮᱸ ᱠᱟᱱ ᱛᱟᱭᱟ, ᱢᱮᱱᱠᱷᱟᱱ ᱱᱚᱣᱟ ᱫᱟᱲᱮ ᱫᱮᱠᱷᱟᱣ ᱥᱮ ᱵᱚᱦᱩᱢᱚᱛ ᱫᱮᱠᱷᱟᱣ ᱨᱮᱭᱟᱜ ᱛᱤᱦᱤᱧ 5 ᱛᱟᱹᱨᱤᱠᱷ ᱨᱮ ᱛᱟᱦᱮᱸ ᱠᱟᱱᱟ᱾ ᱢᱮᱱᱠᱷᱟᱡ ᱟᱹᱰᱤ ᱱᱚᱣᱟ ᱨᱮᱦᱚᱸ ᱪᱟᱹᱢᱯᱟᱹᱭ ᱥᱚᱨᱮᱱ ᱥᱚᱨᱠᱟᱨ ᱚᱨᱛᱷᱟᱛ JMM ᱫᱚᱞ ᱨᱮᱱ ᱪᱟᱹᱢᱯᱟᱹᱭ ᱥᱚᱨᱮᱱ ᱥᱚᱨᱠᱟᱨ ᱢᱩᱠᱷᱭᱚᱢᱚᱱᱛᱨᱤ ᱛᱤᱦᱤᱧ ᱩᱱᱤᱭᱟᱜ ᱫᱟᱲᱮ ᱫᱮᱠᱷᱟᱣ ᱠᱮᱫᱟ, 47 ᱵᱷᱳᱴ ᱛᱮ ᱩᱱᱤ ᱡᱤᱛᱠᱟᱹᱨ ᱮᱱᱟᱭ᱾ ᱟᱥᱟᱢ ᱯᱷᱳᱠᱟᱥ ᱨᱮᱱ ᱥᱟᱱᱟᱢ ᱧᱮᱧᱮᱞᱤᱭᱟᱹ ᱠᱚ, JMM ᱥᱚᱨᱠᱟᱨ ᱟᱭᱢᱟ ᱵᱤᱨᱳᱫᱷᱤ ᱫᱚᱞ ᱥᱮ ᱮᱴᱟᱜ ᱮᱴᱟᱜ ᱠᱚᱦᱚᱸ ᱦᱩᱫᱤᱥᱚᱜ ᱠᱟᱱ ᱛᱟᱦᱮᱸᱫ ᱠᱚ, JMM ᱥᱚᱨᱠᱟᱨ ᱫᱚ ᱱᱤᱭᱟᱹ ᱵᱟᱨ ᱛᱮᱦᱮᱧᱟᱜ ᱛᱟᱹᱨᱤᱠᱷ ᱨᱮ ᱡᱩᱫᱤ ᱜᱚᱨᱤᱥᱴᱷᱚ ᱥᱚᱝᱠᱷᱚᱠ MLA ᱠᱚ ᱵᱟᱠᱚ ᱥᱚᱢᱚᱨᱛᱷᱚᱱᱟᱭ ᱠᱷᱟᱡ, ᱪᱟᱢᱯᱟᱭ ᱥᱚᱨᱮᱱ ᱥᱚᱨᱠᱟᱨ ᱫᱚ ᱥᱮ ᱡᱷᱟᱲᱠᱷᱚᱸᱰ ᱨᱮᱱ JMM ᱥᱚᱨᱠᱟᱨ ᱫᱚ ᱛᱮᱦᱮᱧ ᱯᱚᱛᱚᱱ ᱦᱩᱭ ᱠᱚᱜ ᱛᱟᱭᱟ ᱥᱮ ᱛᱮᱦᱮᱧ ᱫᱚ ᱦᱟᱨᱟᱣ ᱦᱩᱭ ᱠᱚᱜ ᱛᱟᱭᱟ᱾ ᱢᱮᱱᱠᱷᱟᱱ ᱫᱚ ᱟᱹᱰᱤ ᱰᱷᱮᱨ ᱵᱷᱳᱴ ᱛᱮ ᱦᱮᱢᱚᱱᱛ ᱥᱚᱨᱮᱱ ᱦᱚᱸ ᱡᱮᱞ ᱠᱷᱚᱡ ᱩᱰᱩᱝ ᱠᱟᱛᱮᱫ ᱩᱱᱤ ᱦᱚᱸ ᱱᱚᱣᱟ ᱵᱚᱦᱩᱢᱚᱛ ᱨᱮ ᱥᱟᱹᱢᱤᱞᱮ ᱛᱟᱦᱮᱱᱟ᱾ ᱟᱨ ᱢᱤᱫ ᱯᱨᱚᱠᱟᱨ ᱵᱚᱱ ᱢᱮᱱ ᱞᱮᱠᱷᱟᱱ ᱦᱮᱢᱚᱱᱛ ᱥᱚᱨᱮᱱᱟᱜ ᱟᱥᱤᱨᱵᱟᱫᱽ ᱞᱮᱠᱟ ᱛᱮᱜᱮ ᱛᱮᱦᱮᱧ 47 MLA ᱥᱚᱢᱚᱨᱛᱷᱚᱱ ᱛᱮ ᱛᱮᱦᱮᱧ ᱪᱟᱢᱯᱟᱹᱭ ᱥᱚᱨᱮᱱ ᱥᱚᱨᱠᱟᱨ ᱫᱚ ᱟᱹᱰᱤ ᱵᱚᱦᱩᱢᱚᱛ ᱠᱚ ᱫᱮᱠᱷᱟᱣ ᱟᱫᱮᱭᱟ᱾ प्रस्ताव के पक्ष में 47 मत प्राप्त हुए। प्रस्ताव के विपक्ष में 29 मत प्राप्त हुए। इस प्रकार ये सभा वर्तमान मंत्रि परिषद में विश्वास प्रकट करती है कि प्रस्ताव पारित हुआ। माननीय सदस्यगण, सभा की कार्यवाही मंगलवार दिनांक 6 फरवरी 2024 के 11 बजे पूर्वाह्न तक के लिए स्थगित की जाती है। Assam Focus.